ᱛᱚ ᱛᱤᱱᱨᱮ ᱟᱵᱚ ᱤᱥᱚᱨᱟᱜ ᱠᱟᱛᱷᱟ ᱵᱚᱱ ᱯᱟᱲᱦᱟᱣᱟ ᱥᱮ ᱤᱥᱚᱨᱟᱜ ᱠᱟᱛᱷᱟ ᱟᱵᱚ ᱵᱚᱱ ᱟᱸᱡᱚᱢᱟ, ᱡᱟᱦᱟᱸ ᱨᱮᱠᱚ ᱯᱨᱚᱪᱟᱨᱟ, ᱟᱵᱚ ᱯᱮᱭᱟ ᱡᱤᱱᱤᱥ ᱞᱚᱠᱠᱷᱚᱭ ᱦᱩᱭᱩᱜ ᱛᱟᱵᱚᱱᱟ᱾ ᱯᱮᱭᱟ ᱵᱤᱥᱮᱥ ᱠᱟᱛᱷᱟ᱾ ᱛᱤᱱᱟᱹᱜ ᱠᱟᱛᱷᱟ? ᱯᱮᱭᱟ ᱵᱤᱥᱮᱥ ᱠᱟᱛᱷᱟ ᱞᱚᱠᱠᱷᱚᱭ ᱦᱩᱭᱩᱜ ᱛᱟᱵᱚᱱᱟ᱾ ᱚᱸᱰᱮ ᱚᱠᱟᱴᱟᱜ ᱮᱢ ᱯᱟᱲᱦᱟᱣ ᱠᱮᱫᱟ, ᱚᱠᱟᱴᱟᱜ ᱠᱟᱹᱞᱤᱢ ᱯᱟᱲᱦᱟᱣ ᱠᱮᱫᱟ, ᱚᱠᱟᱴᱟᱜ ᱦᱟᱹᱴᱤᱧ ᱮᱢ ᱯᱟᱲᱦᱟᱣ ᱠᱮᱫᱟ, ᱚᱸᱰᱮ ᱜᱚᱜ ᱟᱜ ᱢᱮᱱᱟᱜᱼᱟ ᱥᱮ ᱪᱮᱫ, ᱚᱱᱟ ᱞᱚᱠᱠᱷᱚᱭ ᱦᱩᱭᱩᱜᱼᱟ᱾ ᱥᱮ ᱚᱠᱟᱨᱮ ᱡᱟᱦᱟᱸᱭ ᱯᱨᱚᱵᱷᱩ ᱨᱮᱱ ᱜᱩᱛᱤ ᱯᱨᱚᱪᱟᱨ ᱠᱮᱫᱟ, ᱤᱥᱚᱨᱟᱜ ᱠᱟᱛᱷᱟᱭ ᱞᱟᱹᱭ ᱠᱮᱫᱟ, ᱞᱟᱹᱭ ᱚᱠᱛᱮ ᱨᱮ ᱚᱸᱰᱮ ᱜᱚᱜ ᱟᱜ ᱠᱟᱛᱷᱟ ᱢᱮᱱᱟᱜᱼᱟ ᱥᱮ ᱪᱮᱫ? ᱤᱱᱟᱹ ᱠᱟᱛᱮ ᱚᱸᱰᱮ ᱦᱩᱠᱩᱢ ᱢᱮᱱᱟᱜᱼᱟ ᱥᱮ ᱪᱮᱫ? ᱛᱤᱨᱮ ᱟᱢᱮᱢ ᱯᱟᱲᱦᱟᱣ ᱠᱮᱫᱟ ᱥᱮ ᱛᱤᱨᱮ ᱟᱢᱮᱢ ᱟᱸᱡᱚᱢ ᱠᱮᱫᱟ, ᱚᱸᱰᱮ ᱤᱥᱚᱨᱟᱜ ᱠᱟᱛᱷᱟ ᱨᱮ ᱚᱸᱰᱮ ᱦᱩᱠᱩᱢ ᱢᱮᱱᱟᱜᱼᱟ ᱥᱮ ᱪᱮᱫ, ᱚᱱᱟ ᱞᱚᱠᱠᱷᱚᱭ ᱦᱩᱭᱩᱜᱼᱟ᱾ ᱟᱨ ᱤᱱᱟᱹ ᱠᱟᱛᱮ ᱚᱸᱰᱮ ᱠᱟᱹᱭ ᱢᱮᱱᱟᱜᱼᱟ ᱥᱮ ᱪᱮᱫ? ᱯᱮᱭᱟ ᱵᱤᱥᱮᱥ ᱠᱟᱛᱷᱟ᱾ ᱚᱸᱰᱮ ᱦᱩᱠᱩᱢ ᱢᱮᱱᱟᱜᱼᱟ ᱥᱮ ᱪᱮᱫ, ᱚᱸᱰᱮ ᱜᱚᱜ ᱟᱜ ᱢᱮᱱᱟᱜᱼᱟ ᱥᱮ ᱪᱮᱫ, ᱟᱨ ᱚᱸᱰᱮ ᱠᱟᱹᱭ ᱢᱮᱱᱟᱜᱼᱟ ᱥᱮ ᱪᱮᱫ? ᱟᱵᱚ ᱵᱟᱭᱵᱮᱞ ᱨᱮ ᱛᱤᱱ ᱵᱚᱱ ᱯᱟᱲᱦᱟᱣᱟ, ᱚᱱᱟ ᱯᱮᱭᱟ ᱡᱤᱱᱤᱥ ᱫᱚ ᱛᱟᱦᱮᱱ ᱜᱮᱭᱟ᱾ ᱦᱩᱠᱩᱢ ᱛᱟᱦᱮᱱᱟ, ᱜᱚᱜ ᱟᱜ ᱛᱟᱦᱮᱱᱟ᱾ ᱛᱮᱦᱮᱧ ᱫᱚ ᱟᱵᱚ ᱵᱚᱱ ᱪᱮᱫᱟ ᱢᱟᱨᱟᱝ ᱦᱩᱠᱩᱢ ᱠᱟᱹᱞᱤᱥᱤᱭᱟᱹ ᱵᱟᱵᱚᱫ ᱨᱮ᱾ ᱢᱟᱨᱟᱝ ᱦᱩᱠᱩᱢ ᱠᱟᱹᱞᱤᱥᱤᱭᱟᱹ ᱫᱚ ᱪᱮᱫ ᱠᱟᱱᱟ? ᱵᱟᱭᱵᱮᱞ ᱨᱮ ᱟᱵᱚ ᱫᱚ ᱚᱸᱰᱮ ᱵᱟᱵᱚᱱ ᱧᱟᱢᱟ ᱡᱟᱦᱟᱸ ᱴᱷᱮᱡ ᱚᱞ ᱟᱠᱟᱱ ᱢᱟᱨᱟᱝ ᱦᱩᱠᱩᱢ ᱠᱟᱹᱞᱤᱥᱤᱭᱟᱹ ᱵᱟᱵᱚᱫ ᱨᱮ᱾ ᱱᱚᱣᱟ ᱧᱩᱛᱩᱢ ᱫᱚ ᱵᱟᱭᱵᱮᱞ ᱥᱠᱚᱞᱟᱨ, ᱵᱟᱭᱵᱮᱞ ᱯᱚᱱᱰᱤᱛ ᱠᱚ ᱚᱱᱟ ᱢᱟᱨᱟᱝ ᱦᱩᱠᱩᱢ ᱠᱟᱹᱞᱤᱥᱤᱭᱟᱹ ᱫᱚᱠᱚ ᱧᱩᱛᱩᱢ ᱠᱚ ᱮᱢ ᱠᱟᱣᱫᱟ᱾ ᱤᱝᱞᱤᱥ ᱛᱮ ᱜᱨᱮᱴ ᱠᱚᱢᱤᱥᱚᱱ ᱠᱚ ᱢᱮᱛᱟᱜ ᱠᱟᱱᱟ, ᱦᱤᱱᱫᱤ ᱛᱮ ᱢᱟᱦᱟᱱ ᱟᱜᱽᱭᱟ ᱠᱟᱹᱞᱤᱥᱤᱭᱟᱹ᱾ ᱦᱚᱲ ᱛᱮᱫᱚ ᱯᱟᱥᱮᱡ ᱢᱟᱨᱟᱝ ᱦᱩᱠᱩᱢ ᱠᱟᱹᱞᱤᱥᱤᱭᱟᱹ ᱜᱮ ᱦᱩᱭᱩᱜᱼᱟ᱾ ᱟᱫᱚ ᱤᱧ ᱴᱨᱟᱱᱥᱞᱮᱴ ᱠᱟᱛᱮᱧ ᱚᱱᱟ ᱧᱩᱛᱩᱢᱤᱧ ᱮᱢ ᱠᱟᱫᱟ ᱢᱟᱨᱟᱝ ᱦᱩᱠᱩᱢ ᱠᱟᱹᱞᱤᱥᱤᱭᱟᱹ᱾ ᱱᱟᱣᱟ ᱱᱤᱭᱚᱢ ᱵᱟᱭᱵᱮᱞ ᱨᱮ 1050ᱴᱤ ᱦᱩᱠᱩᱢ ᱠᱚ ᱢᱮᱱᱟᱜᱼᱟ᱾ ᱱᱟᱣᱟ ᱱᱤᱭᱚᱢ ᱵᱟᱭᱵᱮᱞ ᱢᱚᱛᱞᱚᱵ ᱱᱚᱣᱟ ᱫᱚ ᱯᱩᱨᱟᱹ ᱵᱟᱭᱵᱮᱞ ᱠᱟᱱᱟ᱾ ᱱᱚᱣᱟ ᱫᱚ ᱯᱩᱨᱟᱹ ᱵᱟᱭᱵᱮᱞ, ᱯᱩᱨᱟᱹ ᱵᱟᱭᱵᱮᱞ ᱢᱩᱫᱽ ᱨᱮ ᱵᱟᱨᱟᱵᱟᱨᱤ ᱫᱚ ᱱᱟᱣᱟ ᱱᱤᱭᱚᱢ ᱠᱟᱱᱟ᱾ ᱱᱟᱣᱟ ᱱᱤᱭᱚᱢ ᱡᱤᱥᱩ ᱢᱟᱹᱥᱤ ᱡᱟᱱᱟᱢ ᱛᱟᱭᱚᱢ ᱨᱮᱭᱟᱜ ᱠᱟᱛᱷᱟ ᱠᱚ ᱚᱞ ᱢᱮᱱᱟᱜᱼᱟ᱾ ᱟᱨ ᱯᱩᱨᱟᱹ ᱵᱟᱭᱵᱮᱞ ᱨᱮᱫᱚ ᱡᱤᱥᱩ ᱢᱟᱹᱥᱤ ᱟᱹᱣᱨᱤ ᱡᱟᱱᱟᱢᱚᱜ ᱠᱷᱚᱡ ᱨᱮᱭᱟᱜ ᱠᱟᱛᱷᱟ ᱚᱞ ᱢᱮᱱᱟᱜᱼᱟ᱾ ᱟᱫᱚ ᱱᱟᱣᱟ ᱱᱤᱭᱚᱢ ᱵᱟᱭᱵᱮᱞ ᱨᱮ ᱵᱟᱭᱵᱮᱞ ᱯᱚᱱᱰᱤᱛ ᱠᱚ, ᱵᱟᱭᱵᱮᱞ ᱥᱠᱚᱞᱟᱨ, ᱚᱠᱚᱭ ᱵᱩᱫᱽᱫᱷᱤᱡᱤᱵᱤ ᱠᱟᱱ ᱠᱚ, ᱩᱱᱠᱩ ᱠᱚ ᱢᱮᱱᱫᱟ ᱱᱟᱣᱟ ᱱᱤᱭᱚᱢ ᱵᱟᱭᱵᱮᱞ ᱨᱮ 1050ᱴᱤ ᱦᱩᱠᱩᱢ ᱠᱚ ᱢᱮᱱᱟᱜᱼᱟ᱾ ᱵᱟᱱᱟᱨ ᱞᱮᱠᱟᱱᱟᱜ ᱦᱩᱠᱩᱢ, ᱱᱮᱜᱮᱴᱤᱵᱷ ᱦᱩᱠᱩᱢ ᱟᱨ ᱯᱚᱡᱤᱴᱤᱵᱷ ᱦᱩᱠᱩᱢ᱾ ᱢᱮᱛᱟᱜ ᱢᱮ ᱱᱟᱠᱟᱨᱟᱛᱢᱚᱠ ᱟᱨ ᱥᱟᱠᱟᱨᱟᱛᱢᱚᱠ᱾ ᱦᱚᱲ ᱛᱮᱫᱚ ᱪᱮᱠᱟᱭ ᱢᱮ ᱟᱨ ᱢᱤᱫᱴᱮᱡ ᱫᱚ ᱢᱮᱛᱟᱢᱟ ᱟᱞᱚᱢ ᱪᱮᱠᱟᱭᱟ, ᱵᱟᱱᱟᱨ ᱜᱮ ᱦᱩᱠᱩᱢ ᱠᱟᱱᱟ᱾ ᱪᱮᱠᱟᱭ ᱢᱮ, ᱚᱱᱟ ᱦᱚᱸ ᱦᱩᱠᱩᱢ ᱠᱟᱱ ᱜᱮᱭᱟ, ᱟᱨ ᱟᱞᱚᱢ ᱪᱮᱠᱟᱭᱟ, ᱚᱱᱟ ᱦᱚᱸ ᱦᱩᱠᱩᱢ ᱠᱟᱱ ᱜᱮᱭᱟ᱾ ᱵᱟᱱᱟᱨ ᱦᱩᱠᱩᱢ ᱢᱤᱞᱟᱹᱣ ᱠᱟᱛᱮ ᱜᱮ 1050 ᱴᱤ ᱦᱩᱠᱩᱢ ᱢᱮᱱᱟᱜᱼᱟ᱾ ᱟᱫᱚ ᱚᱱᱟ 1050 ᱴᱤ ᱦᱩᱠᱩᱢ ᱢᱩᱫᱽ ᱨᱮ ᱯᱮᱭᱟ ᱦᱩᱠᱩᱢ ᱫᱚ ᱟᱨᱦᱚᱸ ᱵᱤᱥᱮᱥ ᱦᱩᱠᱩᱢ ᱠᱚ ᱠᱟᱱᱟ᱾ ᱯᱮᱭᱟ ᱦᱩᱠᱩᱢ ᱫᱚ, ᱢᱤᱫᱴᱮᱱ ᱦᱩᱠᱩᱢ ᱫᱚ ᱢᱟᱨᱟᱝ ᱦᱩᱠᱩᱢ ᱠᱟᱞᱤᱥᱤ, ᱟᱨ ᱫᱚᱥᱟᱨᱟᱜ ᱟᱨ ᱢᱤᱫᱴᱮᱱ ᱫᱚ ᱦᱩᱭᱱᱟ ᱟᱯᱱᱟᱨ ᱞᱮᱠᱟ ᱟᱨ ᱮᱴᱟᱜᱮ ᱟᱯᱱᱟᱨ ᱞᱮᱠᱟ ᱫᱩᱞᱟᱹᱲᱮᱢ, ᱟᱨ ᱛᱮᱥᱟᱨᱟᱜ ᱟᱨ ᱢᱤᱫᱴᱮᱱ ᱫᱚ ᱦᱩᱭᱱᱟ ᱯᱨᱚᱵᱷᱩ ᱵᱷᱳᱡᱽ, ᱯᱤᱴᱷᱟᱹ ᱠᱮᱪᱟᱜ᱾ ᱟᱨ ᱢᱟᱨᱟᱝ ᱦᱩᱠᱩᱢ ᱠᱟᱞᱤᱥᱤᱭᱟ ᱫᱚ ᱢᱮᱱᱟᱜᱼᱟ ᱢᱟᱛᱷᱟᱭ 28 ᱨᱮ 18, 19, 20᱾ ᱟᱨ ᱢᱤᱫ ᱚᱯᱚᱨ ᱠᱮ ᱫᱩᱯᱩᱞᱟᱹᱲ ᱯᱮ, ᱚᱱᱟ ᱫᱚ ᱢᱮᱱᱟᱜᱼᱟ ᱡᱚᱱ ᱵᱷᱟᱹᱜᱤ ᱥᱚᱢᱵᱟᱫ 13 ᱨᱮᱭᱟᱜ 34, 13 ᱨᱮᱭᱟᱜ 34 ᱥᱮ 13 ᱨᱮᱭᱟᱜ 34 ᱯᱟᱥᱮᱡ᱾ ᱟᱨ ᱤᱱᱟᱹ ᱠᱟᱛᱮ ᱯᱤᱴᱷᱟᱹ ᱠᱮᱪᱟᱜ ᱫᱚ ᱢᱮᱱᱟᱜᱼᱟ ᱞᱩᱠ ᱵᱷᱟᱹᱜᱤ ᱥᱚᱢᱵᱟᱫ 22 ᱨᱮᱭᱟᱜ 19, 20᱾ ᱚᱱᱟ ᱯᱮᱭᱟ ᱫᱚ ᱵᱤᱥᱮᱥ ᱦᱩᱠᱩᱢ ᱠᱟᱱᱟ᱾ ᱯᱮᱭᱟ ᱵᱤᱥᱮᱥ ᱦᱩᱠᱩᱢ ᱢᱩᱫᱽ ᱨᱮ ᱚᱱᱟ ᱵᱟᱨᱭᱟ ᱦᱩᱠᱩᱢ ᱵᱟᱵᱚᱫ ᱛᱮᱫᱚ ᱵᱟᱵᱚᱱ ᱪᱮᱫᱟ, ᱚᱱᱟ ᱫᱚ ᱵᱟᱵᱚᱱ ᱜᱟᱞᱢᱟᱨᱟᱣᱟ᱾ ᱛᱮᱦᱮᱧ ᱫᱚ ᱟᱵᱚ ᱵᱚᱱ ᱪᱮᱫᱟ ᱢᱟᱨᱟᱝ ᱦᱩᱠᱩᱢ ᱠᱟᱞᱤᱥᱤᱭᱟ ᱵᱟᱵᱚᱫ ᱨᱮ᱾ ᱢᱟᱨᱟᱝ ᱦᱩᱠᱩᱢ ᱠᱟᱞᱤᱥᱤᱭᱟ ᱫᱚ ᱪᱮᱫ ᱠᱟᱱᱟ? ᱢᱟᱨᱟᱝ ᱦᱩᱠᱩᱢ ᱠᱟᱞᱤᱥᱤᱭᱟ ᱫᱚ ᱚᱱᱟ ᱦᱩᱠᱩᱢ ᱠᱟᱱ ᱜᱮᱭᱟ, ᱡᱤᱥᱩ ᱢᱟᱹᱥᱤ ᱜᱚᱡ ᱛᱟᱭᱚᱢ, ᱜᱚᱡ ᱠᱟᱛᱮ ᱛᱚᱯᱟ ᱠᱮᱫᱮᱭᱟᱠᱚ, ᱤᱱᱟᱹ ᱠᱟᱛᱮ ᱡᱤᱣᱮᱫ ᱵᱮᱨᱮᱫ ᱮᱱᱟ᱾ ᱡᱤᱣᱮᱫ ᱵᱮᱨᱮᱫ ᱛᱟᱭᱚᱢ ᱨᱮᱭᱟᱜ ᱦᱩᱠᱩᱢ ᱠᱟᱱᱟ᱾ ᱮᱴᱟᱜ 1050 ᱴᱤ ᱦᱩᱠᱩᱢ ᱫᱚ ᱟᱡ ᱦᱚᱲᱢᱚ ᱦᱟᱹᱴᱤᱧ ᱨᱮ ᱛᱟᱦᱮᱸ ᱠᱟᱱ, ᱡᱤᱣᱮᱫ ᱮ ᱛᱟᱦᱮᱸ ᱠᱟᱱ ᱚᱠᱛᱮ ᱨᱮᱭᱟᱜ ᱦᱩᱠᱩᱢ ᱠᱚ ᱛᱟᱦᱮᱸ ᱠᱟᱱᱟ᱾ ᱢᱮᱱᱠᱷᱟᱱ ᱢᱟᱨᱟᱝ ᱦᱩᱠᱩᱢ ᱠᱟᱞᱤᱥᱤᱭᱟ ᱫᱚ ᱩᱱ ᱥᱚᱢᱚᱭ ᱨᱮᱭᱟᱜ ᱠᱟᱱᱟ, ᱱᱚᱣᱟ ᱢᱟᱨᱟᱝ ᱦᱩᱠᱩᱢ ᱚᱠᱟᱴᱟᱜ ᱵᱚᱱ ᱢᱮᱛᱟᱣᱟᱜ ᱠᱟᱱ, ᱡᱤᱥᱩ ᱢᱟᱹᱥᱤ ᱡᱤᱣᱮᱫ ᱵᱮᱨᱮᱫ ᱛᱟᱭᱚᱢ ᱥᱮᱨᱢᱟ ᱛᱮ ᱨᱟᱠᱟᱵᱚᱜ ᱞᱟᱦᱟᱨᱮ᱾ ᱟᱨ ᱚᱱᱟ ᱜᱮ ᱢᱩᱪᱟᱹᱫ ᱦᱩᱠᱩᱢ ᱛᱟᱦᱮᱸ ᱠᱟᱱ ᱛᱟᱭᱟ᱾ ᱡᱤᱥᱩ ᱢᱟᱹᱥᱤ ᱟᱡᱨᱮᱱ ᱪᱮᱞᱟ ᱠᱚ ᱚᱱᱟ ᱦᱩᱠᱩᱢᱮ ᱮᱢᱟ ᱠᱚ ᱠᱟᱱᱟ᱾ ᱟᱨ ᱚᱱᱟ ᱜᱮ ᱢᱟᱨᱟᱝ ᱦᱩᱠᱩᱢ ᱠᱟᱞᱤᱥᱤᱭᱟ ᱫᱚᱠᱚ ᱢᱮᱛᱟᱣᱟᱜ ᱠᱟᱱᱟ᱾ ᱥᱚ, ᱚᱱᱟ ᱱᱤᱛᱚᱜ ᱟᱵᱚ ᱵᱚᱱ ᱧᱮᱞ ᱫᱟᱲᱮᱭᱟᱜᱼᱟ ᱢᱟᱛᱷᱟᱭ ᱵᱷᱟᱹᱜᱤ ᱥᱚᱢᱵᱟᱫ 28 ᱦᱟᱹᱴᱤᱧ ᱟᱨ ᱚᱱᱟ ᱨᱮᱭᱟᱜ 19 ᱟᱨ 20 ᱠᱟᱹᱞᱤ ᱵᱚᱱ ᱯᱟᱲᱦᱟᱣᱟ᱾ ᱯᱚᱴᱟᱠ ᱛᱟᱵᱚᱱ ᱯᱮ, ᱢᱟᱛᱷᱟᱭ ᱵᱷᱟᱹᱜᱤ ᱥᱚᱢᱵᱟᱫ 28 ᱨᱮᱭᱟᱜ 19, 20᱾ ᱦᱮᱸ, ᱢᱟ ᱯᱟᱲᱦᱟᱣ ᱛᱟᱵᱚᱱ ᱯᱮ ᱢᱤᱫ ᱦᱚᱲ᱾ ᱥᱟᱱᱛᱟᱲᱤ ᱛᱮ᱾ ᱥᱮᱱ ᱠᱟᱛᱮ ᱥᱟᱱᱟᱢ ᱡᱟᱹᱛ ᱠᱚ ᱪᱮᱞᱟ ᱠᱚᱯᱮ᱾ ᱥᱮᱱ ᱠᱟᱛᱮ ᱥᱟᱱᱟᱢ ᱡᱟᱹᱛ ᱠᱚ ᱪᱮᱞᱟ ᱠᱚᱯᱮ᱾ ᱟᱨ ᱵᱟᱵᱟ ᱟᱨ ᱦᱚᱯᱚᱱ ᱟᱨ ᱥᱚᱱᱚᱛ ᱡᱤᱣᱤ ᱧᱩᱛᱩᱢ ᱛᱮ ᱵᱟᱯᱛᱤᱥ ᱠᱚᱯᱮ᱾ ᱵᱟᱵᱟ ᱟᱨ ᱦᱚᱯᱚᱱ ᱟᱨ ᱥᱚᱱᱚᱛ ᱡᱤᱣᱤ ᱧᱩᱛᱩᱢ ᱛᱮ ᱵᱟᱯᱛᱤᱥ ᱠᱚᱯᱮ᱾ ᱟᱨ ᱤᱧᱤᱧ ᱦᱩᱠᱩᱢᱟᱫ ᱯᱮ᱾ ᱟᱨ ᱤᱧᱤᱧ ᱦᱩᱠᱩᱢᱟᱫ ᱯᱮ᱾ ᱡᱚᱛᱚᱣᱟᱜ ᱫᱚᱦᱚ ᱪᱮᱫ ᱟᱠᱚ ᱯᱮ᱾ ᱡᱚᱛᱚᱣᱟᱜ ᱫᱚᱦᱚ ᱪᱮᱫ ᱟᱠᱚ ᱯᱮ᱾ ᱟᱨ ᱧᱮᱞ ᱯᱮ, ᱤᱧ ᱫᱚ ᱡᱟᱣ ᱦᱤᱞᱳᱜ ᱟᱯᱮ ᱛᱩᱞᱩᱡ ᱢᱤᱱᱟᱹᱧᱟ᱾ ᱟᱨ ᱧᱮᱞ ᱯᱮ, ᱤᱧ ᱫᱚ ᱡᱟᱣ ᱦᱤᱞᱳᱜ ᱟᱯᱮ ᱛᱩᱞᱩᱡ ᱢᱤᱱᱟᱹᱧᱟ᱾ ᱡᱩᱜᱽ ᱢᱩᱪᱟᱹᱫ ᱫᱷᱟᱹᱵᱤᱡ᱾ ᱡᱩᱜᱽ ᱢᱩᱪᱟᱹᱫ ᱫᱷᱟᱹᱵᱤᱡ ᱜᱮ᱾ ᱴᱷᱤᱠ ᱜᱮᱭᱟ, ᱱᱚᱣᱟ ᱟᱵᱚ ᱵᱚᱱ ᱯᱟᱲᱦᱟᱣ ᱠᱮᱫᱟ᱾ ᱟᱫᱚ ᱮᱱᱟᱱ ᱨᱮ ᱞᱟᱹᱭᱟᱫ ᱵᱚᱱ ᱛᱟᱦᱮᱸᱫ, ᱡᱟᱦᱟᱸ ᱛᱤ ᱨᱮᱜᱮ ᱡᱟᱦᱟᱸ ᱴᱷᱮᱡ ᱵᱚᱱ ᱯᱟᱲᱦᱟᱣ, ᱯᱮᱭᱟ ᱡᱤᱱᱤᱥ ᱵᱚᱱ ᱞᱚᱠᱠᱷᱚᱭᱟ, ᱥᱮ ᱵᱟᱝ? ᱯᱮᱭᱟ ᱡᱤᱱᱤᱥ ᱵᱚᱱ ᱞᱚᱠᱠᱷᱚᱭᱟ᱾ ᱟᱫᱚ ᱱᱚᱰᱮ ᱚᱱᱟ ᱞᱚᱠᱠᱷᱚᱭ ᱞᱟᱦᱟᱨᱮ, ᱚᱱᱟ ᱧᱮᱞ ᱞᱟᱦᱟᱨᱮ, ᱱᱚᱰᱮ ᱟᱵᱚ ᱵᱚᱱ ᱧᱮᱞᱟ, ᱱᱚᱣᱟ ᱵᱟᱨᱭᱟ ᱠᱟᱹᱞᱤ ᱨᱮ ᱪᱮᱫ ᱪᱮᱫ ᱵᱤᱥᱮᱥ ᱠᱟᱛᱷᱟ ᱠᱚ ᱢᱮᱱᱟᱜᱼᱟ? ᱪᱮᱫ ᱪᱮᱫ ᱵᱤᱥᱮᱥ ᱠᱟᱛᱷᱟ ᱢᱮᱱᱟᱜᱼᱟ? ᱵᱟᱨᱭᱟ ᱠᱟᱹᱞᱤ ᱢᱩᱫᱽ ᱨᱮ ᱪᱮᱫ ᱪᱮᱫ ᱵᱤᱥᱮᱥ ᱠᱟᱛᱷᱟ ᱠᱚ ᱢᱮᱱᱟᱜᱼᱟ? ᱛᱷᱚᱲᱟ ᱵᱚᱱ ᱟᱹᱨᱤ ᱵᱟᱸᱫᱤᱭᱟ᱾ ᱚᱸᱰᱮ ᱠᱷᱚᱱ ᱟᱯᱮ ᱵᱟᱭᱵᱮᱞ ᱨᱮ ᱧᱮᱞ ᱯᱮ ᱟᱨ ᱟᱹᱨᱤ ᱵᱟᱸᱫᱤ ᱯᱮ, ᱪᱮᱫ ᱪᱮᱫ ᱵᱤᱥᱮᱥ ᱠᱟᱛᱷᱟ ᱠᱚ ᱢᱮᱱᱟᱜᱼᱟ᱾ ᱯᱟᱹᱦᱤᱞ ᱨᱮ ᱪᱮᱫ ᱵᱤᱥᱮᱥ ᱠᱟᱛᱷᱟ ᱧᱮᱞ ᱧᱟᱢᱚᱜ ᱠᱟᱱᱟ? ᱢᱤᱫ ᱥᱮᱫ ᱠᱷᱚᱱ ᱵᱚᱱ ᱧᱮᱞ ᱤᱫᱤᱭᱟ᱾ ᱯᱟᱹᱦᱤᱞ ᱨᱮ 19 ᱠᱟᱹᱞᱤ ᱨᱮᱭᱟᱜ ᱮᱛᱚᱦᱚᱵ ᱠᱷᱚᱱ ᱯᱨᱚᱛᱷᱚᱢ ᱨᱮ ᱪᱮᱫ ᱵᱤᱥᱮᱥ ᱠᱟᱛᱷᱟ ᱧᱮᱞ ᱧᱟᱢᱚᱜ ᱠᱟᱱᱟ? ᱦᱮᱸ? ᱪᱮᱫ? ᱨᱚᱲ ᱯᱮ, ᱨᱚᱲ ᱧᱚᱜ ᱞᱮᱫᱟ ᱯᱮ᱾ ᱪᱮᱫ? ᱦᱮᱸ? ᱥᱮᱱ ᱠᱟᱛᱮ᱾ ᱦᱮᱸ᱾ ᱟᱨ ᱤᱱᱟᱹ ᱠᱟᱛᱮ ᱪᱮᱞᱟ ᱠᱚᱯᱮ᱾ ᱤᱱᱟᱹ ᱛᱟᱭᱚᱢ? ᱵᱟᱯᱛᱤᱥ ᱠᱚᱯᱮ᱾ ᱴᱷᱤᱠ᱾ ᱟᱨ ᱤᱱᱟᱹ ᱛᱟᱭᱚᱢ? ᱦᱩᱠᱩᱢᱟᱫ ᱯᱮ᱾ ᱤᱱᱟᱹ ᱛᱟᱭᱚᱢ ᱫᱚᱦᱚ ᱪᱮᱫ ᱟᱠᱚ ᱯᱮ᱾ ᱤᱱᱟᱹ ᱛᱟᱭᱚᱢ ᱧᱮᱞ ᱯᱮ᱾ ᱤᱱᱟᱹ ᱛᱟᱭᱚᱢ ᱟᱯᱮ ᱛᱩᱞᱩᱡ ᱢᱤᱱᱟᱹᱧᱟ ᱡᱩᱜᱽ ᱢᱩᱪᱟᱹᱫ ᱫᱷᱟᱹᱵᱤᱡ᱾ ᱱᱚᱣᱟ ᱵᱤᱥᱮᱥ ᱠᱟᱛᱷᱟ ᱛᱤᱱᱟᱹᱜ ᱵᱚᱱ ᱧᱟᱢ ᱠᱮᱫᱟ? ᱛᱤᱱᱟᱹᱜ ᱵᱚᱱ ᱧᱟᱢ ᱠᱮᱫᱟ? ᱥᱮᱱ ᱠᱟᱛᱮ, ᱤᱱᱟᱹ ᱠᱟᱛᱮ ᱪᱮᱞᱟ ᱠᱚᱯᱮ, ᱵᱟᱯᱛᱤᱥᱢᱟ ᱠᱚᱯᱮ, ᱦᱩᱠᱩᱢᱟᱫ ᱯᱮ, ᱫᱚᱦᱚ ᱪᱮᱫ ᱟᱠᱚ ᱯᱮ᱾ ᱧᱮᱞ ᱯᱮ, ᱤᱱᱟᱹ ᱠᱟᱛᱮ ᱡᱟᱣ ᱦᱤᱞᱳᱜ ᱟᱯᱮ ᱛᱩᱞᱩᱡ ᱢᱤᱱᱟᱹᱧᱟ᱾ ᱥᱟᱛᱴᱤ, ᱥᱚ? ᱴᱷᱤᱠ ᱜᱮᱭᱟ, ᱚᱱᱟ ᱠᱟᱛᱷᱟ ᱜᱮ ᱱᱚᱰᱮᱧ ᱚᱞ ᱠᱟᱜᱼᱟ᱾ ᱥᱟᱛᱴᱤ ᱵᱤᱥᱮᱥ ᱠᱟᱛᱷᱟ ᱢᱮᱱᱟᱜᱼᱟ᱾ ᱡᱤᱥᱩ ᱢᱟᱹᱥᱤ ᱫᱚ ᱟᱡ ᱨᱮᱱ ᱪᱮᱞᱟ ᱠᱚᱭ ᱜᱟᱞᱢᱟᱨᱟᱣ ᱟᱠᱚ ᱠᱟᱱᱟ, 11ᱴᱤ ᱪᱮᱞᱟ, ᱚᱱᱟ ᱥᱟᱛᱴᱤ ᱵᱤᱥᱮᱥ ᱠᱟᱛᱷᱟᱭ ᱜᱟᱞᱢᱟᱨᱟᱣ ᱟᱠᱚ ᱠᱟᱱᱟ᱾ ᱟᱫᱚ ᱱᱚᱣᱟ ᱵᱤᱥᱮᱥ ᱠᱟᱛᱷᱟ ᱨᱮ ᱟᱵᱚ ᱵᱚᱱ ᱧᱮᱞᱟ, ᱮᱱᱟᱱᱤᱧ ᱞᱟᱹᱭᱟᱫ ᱵᱚᱱ ᱛᱟᱦᱮᱸᱫ, ᱛᱤᱨᱮ ᱵᱟᱭᱵᱮᱞ ᱵᱚᱱ ᱯᱟᱲᱦᱟᱣᱟ ᱥᱮ ᱛᱤᱱᱨᱮ ᱡᱟᱦᱟᱸᱭᱮ ᱯᱨᱚᱪᱟᱨᱟ, ᱱᱚᱰᱮ ᱫᱚ ᱡᱤᱥᱩ ᱢᱟᱹᱥᱤ ᱯᱨᱚᱪᱟᱨ ᱠᱚ ᱠᱟᱱ ᱛᱟᱦᱮᱸᱫ ᱥᱮ ᱵᱟᱝ? ᱩᱱᱠᱩ ᱪᱮᱞᱟ ᱠᱚ ᱯᱟᱲᱦᱟᱣᱮᱫ ᱛᱟᱦᱮᱸᱫ ᱵᱟᱭᱵᱮᱞ? ᱵᱟᱝ, ᱯᱨᱚᱪᱟᱨ ᱠᱚ ᱠᱟᱱ ᱛᱟᱦᱮᱸᱫ᱾ ᱟᱫᱚ ᱯᱨᱚᱪᱟᱨ ᱠᱚ ᱠᱟᱱ ᱛᱟᱦᱮᱸ ᱠᱟᱱᱟᱭ, ᱟᱫᱚ ᱚᱱᱟ 19 ᱟᱨ 20 ᱠᱟᱹᱞᱤ ᱨᱮ ᱱᱚᱰᱮ ᱟᱵᱚ ᱵᱚᱱ ᱧᱮᱞ ᱠᱮᱫᱟ ᱥᱟᱛᱴᱤ ᱵᱤᱥᱮᱥ ᱠᱟᱛᱷᱟ ᱢᱮᱱᱟᱜᱼᱟ᱾ ᱟᱫᱚ ᱥᱟᱛᱴᱤ ᱵᱤᱥᱮᱥ ᱠᱟᱛᱷᱟ ᱨᱮ ᱚᱠᱟ ᱠᱚᱫᱚ ᱦᱩᱠᱩᱢ ᱠᱟᱱᱟ, ᱱᱚᱰᱮ ᱟᱵᱚ ᱵᱚᱱ ᱧᱮᱞᱟ᱾ ᱱᱚᱰᱮ ᱦᱩᱠᱩᱢ ᱢᱮᱱᱟᱜᱼᱟ ᱥᱮ ᱵᱟᱝ? ᱯᱟᱹᱦᱤᱞ ᱨᱮᱧ ᱞᱟᱹᱭᱟᱫ ᱵᱚᱱ ᱛᱟᱦᱮᱸᱫ, ᱦᱩᱠᱩᱢ ᱠᱚ ᱢᱮᱱᱟᱜᱼᱟ᱾ ᱡᱟᱦᱟᱸ ᱛᱤ ᱨᱮᱜᱮ ᱵᱟᱭᱵᱮᱞ ᱵᱚᱱ ᱯᱟᱲᱦᱟᱣ, ᱚᱸᱰᱮ ᱡᱳᱨ ᱦᱩᱠᱩᱢ ᱛᱟᱦᱮᱱᱟ, ᱥᱮ ᱜᱚᱜ ᱟᱜ ᱛᱟᱦᱮᱱᱟ, ᱥᱮ ᱠᱟᱹᱭ ᱛᱟᱦᱮᱱᱟ᱾ ᱟᱫᱚ ᱯᱨᱚᱛᱷᱚᱢ ᱟᱵᱚ ᱯᱟᱹᱦᱤᱞ ᱛᱮ ᱟᱵᱚ ᱵᱚᱱ ᱧᱮᱞ ᱞᱟᱦᱟᱭᱟ ᱦᱩᱠᱩᱢ ᱵᱟᱵᱚᱫ ᱛᱮ᱾ ᱱᱚᱰᱮ 1 ᱠᱷᱚᱱ 7 ᱦᱟᱹᱵᱤᱡ ᱨᱮ ᱚᱠᱟ ᱠᱚᱫᱚ ᱦᱩᱠᱩᱢ ᱠᱟᱱᱟ, ᱚᱱᱟ ᱵᱚᱱ ᱧᱮᱞ ᱞᱟᱦᱟᱭᱟ᱾ ᱚᱠᱟ ᱠᱚ ᱦᱩᱠᱩᱢ ᱠᱟᱱᱟ? 1 ᱠᱷᱚᱱ 7 ᱦᱟᱹᱵᱤᱡ ᱢᱩᱫᱽ ᱨᱮ᱾ ᱟᱯᱮᱭᱟᱜ ᱟᱹᱨᱤᱵᱟᱸᱫᱤ ᱨᱮ ᱥᱮᱱ ᱠᱟᱛᱮ ᱚᱱᱟ ᱦᱩᱠᱩᱢ ᱪᱮᱞᱟ ᱠᱚᱯᱮ᱾ ᱦᱮᱸ᱾ ᱦᱮᱸ? ᱦᱩᱠᱩᱢᱟᱫ ᱯᱮ, ᱚᱱᱟ ᱦᱚᱸ ᱦᱩᱠᱩᱢ ᱠᱟᱱᱟ᱾ ᱫᱚᱦᱚ ᱪᱮᱫ ᱟᱠᱚ ᱯᱮ, ᱚᱱᱟ ᱦᱚᱸ ᱦᱩᱠᱩᱢ ᱠᱟᱱᱟ᱾ ᱟᱨᱦᱚᱸ ᱢᱮᱱᱟᱜᱼᱟ᱾ ᱴᱷᱤᱠ ᱜᱮᱭᱟ, ᱦᱩᱠᱩᱢ ᱵᱚᱱ ᱧᱮᱞ ᱞᱟᱦᱟᱭᱟ, ᱚᱠᱟ ᱠᱚ ᱦᱩᱠᱩᱢ ᱤᱱᱟᱹᱜ ᱜᱮᱭᱟ᱾ ᱤᱱᱟᱹ ᱜᱮᱭᱟ᱾ ᱛᱟᱨ ᱢᱟᱱᱮ 1 ᱠᱷᱚᱱ 5ᱴᱤ ᱫᱚ ᱦᱩᱠᱩᱢ ᱠᱟᱱᱟ᱾ ᱤᱱᱟᱹ ᱠᱟᱛᱮ ᱱᱤᱛᱚᱜ ᱟᱵᱚ ᱵᱚᱱ ᱧᱮᱞᱟ ᱜᱚᱜ ᱟᱜ᱾ 1 ᱠᱷᱚᱱ 7 ᱦᱟᱹᱵᱤᱡ ᱚᱠᱟ ᱠᱚᱫᱚ ᱜᱚᱜ ᱟᱜ ᱠᱟᱱᱟ? 1 ᱠᱷᱚᱱ 7 ᱦᱟᱹᱵᱤᱡ ᱚᱠᱟ ᱠᱚᱫᱚ ᱜᱚᱜ ᱟᱜ ᱠᱟᱱᱟ? ᱧᱮᱞ ᱯᱮ, ᱚᱱᱟ ᱫᱚ ᱜᱚᱜ ᱟᱜ᱾ ᱦᱮᱸ, ᱢᱮᱛᱟᱜ ᱢᱮ 7 ᱱᱚᱢᱵᱚᱨ ᱦᱚᱸ ᱜᱚᱜ ᱟᱜ ᱠᱟᱱᱟ, ᱥᱮ ᱵᱟᱝ? ᱴᱷᱤᱠ ᱜᱮᱭᱟ᱾ ᱤᱱᱟᱹ ᱠᱟᱛᱮ ᱦᱩᱠᱩᱢ ᱵᱚᱱ ᱧᱮᱞ ᱠᱮᱫᱟ, ᱜᱚᱜ ᱟᱜ ᱵᱚᱱ ᱧᱮᱞ ᱠᱮᱫᱟ᱾ ᱤᱱᱟᱹ ᱠᱟᱛᱮ ᱠᱟᱹᱭ, 1 ᱠᱷᱚᱱ 7 ᱦᱟᱹᱵᱤᱡ ᱱᱚᱰᱮ ᱠᱟᱹᱭ ᱢᱮᱱᱟᱜᱼᱟ ᱥᱮ ᱪᱮᱫ? ᱚᱠᱟᱴᱟᱜ ᱠᱟᱱᱟ ᱠᱟᱹᱭ? ᱦᱮᱸ? ᱦᱩᱠᱩᱢ ᱵᱟᱢ ᱵᱟᱛᱟᱣ ᱞᱮᱠᱷᱟᱡ ᱠᱟᱹᱭ ᱨᱮ ᱵᱚᱫᱚᱞᱚᱜᱼᱟ᱾ ᱰᱟᱭᱨᱮᱠᱴ ᱫᱚ ᱵᱟᱹᱱᱩᱜᱼᱟ, ᱤᱱᱰᱟᱭᱨᱮᱠᱴ᱾ ᱡᱩᱫᱤ ᱦᱩᱠᱩᱢ ᱵᱟᱢ ᱵᱟᱛᱟᱣ ᱠᱷᱟᱡ ᱫᱚ ᱪᱮᱫ ᱠᱟᱱᱟ? ᱠᱟᱹᱭ ᱠᱟᱱᱟ᱾ ᱦᱮᱸ, ᱛᱚᱵᱮ ᱱᱚᱰᱮ ᱠᱟᱹᱭ ᱦᱚᱸ ᱢᱮᱱᱟᱜᱼᱟ᱾ ᱡᱩᱫᱤ ᱦᱩᱠᱩᱢ ᱵᱟᱢ ᱵᱟᱛᱟᱣ ᱞᱮᱠᱷᱟᱡ ᱠᱟᱹᱭ ᱦᱚᱸ ᱢᱮᱱᱟᱜᱼᱟ᱾ ᱴᱷᱤᱠ ᱜᱮᱭᱟ᱾ ᱛᱚ ᱱᱚᱰᱮ ᱟᱵᱚ ᱱᱚᱰᱮ ᱦᱩᱠᱩᱢ ᱦᱚᱸ ᱟᱵᱚ ᱵᱚᱱ ᱧᱟᱢ ᱠᱮᱫᱟ, ᱜᱚᱜ ᱟᱜ ᱦᱚᱸ ᱟᱵᱚ ᱵᱚᱱ ᱧᱟᱢ ᱠᱮᱫᱟ, ᱟᱨ ᱠᱟᱹᱭ ᱦᱚᱸ ᱟᱵᱚ ᱵᱚᱱ ᱧᱟᱢ ᱠᱮᱫᱟ᱾ ᱴᱷᱤᱠ ᱜᱮᱭᱟ? ᱟᱫᱚ ᱱᱤᱛᱚᱜ ᱵᱚᱱ ᱛᱷᱚᱲᱟ ᱵᱚᱱ ᱫᱷᱮᱭᱟᱱᱟ᱾ ᱱᱚᱰᱮ ᱯᱤᱠᱪᱟᱨ ᱱᱚᱰᱮ ᱛᱷᱚᱲᱟ ᱜᱟᱱ ᱵᱮᱱᱟᱣ ᱟᱠᱟᱱᱟ᱾ ᱵᱩᱡᱷᱟᱹᱣ ᱠᱟᱜᱼᱟ ᱵᱚᱱ, ᱱᱩᱭ ᱫᱚ ᱡᱤᱥᱩ ᱢᱟᱹᱥᱤ ᱠᱟᱱᱟᱭ, ᱱᱩᱭ ᱪᱚᱴ ᱩᱛᱟᱹᱨ ᱨᱤᱱᱤᱡ ᱫᱚ᱾ ᱪᱤᱞᱤ ᱠᱟᱱᱟᱭ ᱱᱩᱭ ᱫᱚ? ᱡᱤᱥᱩ ᱢᱟᱹᱥᱤ᱾ ᱟᱨ ᱡᱤᱥᱩ ᱢᱟᱹᱥᱤ ᱫᱚ ᱛᱤᱱᱟᱹᱜ ᱴᱤ ᱪᱮᱞᱟ ᱠᱚ ᱛᱟᱦᱮᱸ ᱠᱟᱱᱟ, ᱚᱱᱟ ᱱᱚᱣᱟ ᱠᱟᱛᱷᱟᱭ ᱜᱟᱞᱢᱟᱨᱟᱣ ᱟᱠᱚ ᱠᱟᱱ ᱛᱟᱦᱮᱸᱫ ᱥᱚᱢᱚᱭ ᱫᱚ? 11ᱴᱤ ᱠᱚ ᱛᱟᱦᱮᱸ ᱠᱟᱱᱟ᱾ ᱟᱨ ᱨᱮᱱ ᱪᱮᱞᱟ ᱠᱚ ᱛᱩᱞᱩᱡ ᱜᱟᱹᱞᱤᱞ ᱨᱮ ᱵᱩᱨᱩ ᱨᱮ ᱧᱟᱯᱟᱢ ᱠᱟᱛᱮ ᱱᱚᱣᱟ ᱦᱚᱸᱠᱚ ᱮᱢᱟ ᱠᱚ ᱠᱟᱱ ᱛᱟᱦᱮᱸᱫ᱾ ᱟᱫᱚ 11ᱴᱤ ᱪᱮᱞᱟ ᱢᱩᱫᱽ ᱨᱮ ᱢᱤᱫᱴᱮᱡ ᱪᱮᱞᱟᱣᱟᱜ ᱱᱚᱢᱩᱱᱟ ᱵᱚᱱ ᱦᱟᱛᱟᱣᱟ᱾ ᱢᱤᱫᱴᱮᱡ ᱪᱮᱞᱟ, ᱚᱠᱚᱭᱴᱟᱜ ᱪᱮᱞᱟ ᱵᱚᱱ ᱦᱟᱛᱟᱣ ᱠᱮᱭᱟ? ᱡᱟᱦᱟᱸᱭᱴᱟᱜ ᱪᱮᱞᱟ ᱜᱮ᱾ ᱚᱠᱚᱭᱴᱟᱜ ᱪᱮᱞᱟ ᱧᱩᱛᱩᱢ ᱵᱚᱱ ᱟᱹᱜᱩ ᱠᱮᱭᱟ? ᱡᱟᱦᱟᱸᱭᱴᱟᱜ? ᱡᱚᱦᱚᱱ᱾ ᱟᱪᱪᱷᱟ, ᱴᱷᱤᱠ ᱜᱮᱭᱟ, ᱢᱟᱱ ᱞᱤᱡᱤᱭᱮ ᱱᱩᱭ ᱫᱚ ᱡᱚᱦᱚᱱ ᱠᱟᱱᱟᱭ᱾ ᱟᱫᱚ ᱡᱤᱥᱩ ᱢᱟᱹᱥᱤ ᱫᱚ ᱡᱚᱦᱚᱱ ᱛᱩᱞᱩᱡ ᱮ ᱜᱟᱞᱢᱟᱨᱟᱣ ᱠᱟᱱᱟ᱾ ᱪᱮᱫ ᱮ ᱢᱮᱛᱟᱣ ᱫᱮᱭᱟ? ᱢᱮᱛᱟᱣ ᱫᱮᱭᱟ, "ᱥᱮᱱ ᱠᱟᱛᱮ ᱪᱮᱞᱟ ᱠᱚᱢᱮ, ᱵᱟᱯᱛᱤᱥ ᱠᱚᱢᱮ, ᱦᱩᱠᱩᱢᱤᱧ ᱮᱢ ᱟᱠᱟᱫ ᱢᱮ, ᱫᱚᱦᱚ ᱪᱮᱫ ᱟᱠᱚ ᱢᱮ, ᱟᱨ ᱧᱮᱞ ᱢᱮ, ᱡᱟᱣ ᱦᱤᱞᱳᱜ ᱟᱢ ᱛᱩᱞᱩᱡ ᱢᱤᱱᱟᱹᱧᱟ᱾" ᱱᱚᱣᱟ ᱠᱟᱛᱷᱟ ᱡᱤᱥᱩ ᱢᱟᱹᱥᱤ ᱫᱚ ᱡᱚᱦᱚᱱᱮ ᱢᱮᱛᱟᱣ ᱫᱮᱭᱟ, ᱥᱮ ᱵᱟᱝ? ᱡᱚᱦᱚᱱᱮ ᱢᱮᱛᱟᱣ ᱫᱮᱭᱟ᱾ ᱟᱫᱚ ᱮᱱᱟᱱ ᱟᱵᱚ ᱵᱚᱱ ᱢᱮᱱ ᱥᱮ ᱟᱵᱚ ᱵᱚᱱ ᱪᱮᱫ ᱟᱠᱟᱜᱼᱟ, ᱦᱩᱠᱩᱢ ᱛᱟᱦᱮᱱ ᱠᱷᱟᱡ ᱫᱚ ᱵᱟᱛᱟᱣ ᱦᱩᱭᱩᱜᱼᱟ, ᱟᱨ ᱜᱚᱜ ᱟᱜ ᱛᱟᱦᱮᱱ ᱠᱷᱟᱡ ᱫᱚ ᱪᱤᱠᱟᱭ ᱦᱩᱭᱩᱜᱼᱟ? ᱟᱯᱱᱟᱨ ᱦᱩᱭᱩᱜᱼᱟ᱾ ᱟᱨ ᱠᱟᱹᱭ ᱛᱟᱦᱮᱱ ᱠᱷᱟᱡ ᱫᱚ ᱪᱤᱠᱟᱭ ᱦᱩᱭᱩᱜᱼᱟ? ᱚᱱᱟ ᱠᱷᱚᱱ ᱥᱟᱦᱟᱲᱚᱜ ᱦᱩᱭᱩᱜᱼᱟ᱾ ᱟᱫᱚ ᱱᱤᱛᱚᱜ ᱚᱱᱟ ᱠᱟᱛᱷᱟ ᱡᱤᱥᱩ ᱢᱟᱹᱥᱤ ᱴᱷᱮᱱ ᱠᱷᱚᱱ ᱡᱚᱦᱚᱱᱮ ᱢᱮᱱ ᱚᱪᱚᱭᱮᱱᱟ, ᱮᱢ ᱚᱪᱚᱭᱮᱱᱟ ᱚᱱᱟ ᱠᱟᱛᱷᱟ᱾ ᱟᱫᱚ ᱡᱚᱦᱚᱱ ᱫᱚ ᱦᱩᱠᱩᱢᱮ ᱵᱟᱛᱟᱣ ᱮᱫᱟ᱾ ᱟᱫᱚ ᱯᱨᱚᱛᱷᱚᱢ ᱨᱮ ᱪᱮᱫ ᱮ ᱢᱮᱛᱟᱣᱫᱮ ᱛᱟᱦᱮᱸᱫ? ᱥᱮᱱ ᱠᱟᱛᱮ᱾ ᱟᱫᱚ ᱱᱚᱰᱮ ᱚᱠᱟᱴᱟᱜ ᱟᱹᱯᱟᱹᱲᱤ ᱞᱮᱠᱟ ᱧᱮᱞᱚᱜ ᱠᱟᱱ, ᱱᱚᱣᱟ ᱫᱚ ᱥᱮᱱᱚᱜ ᱨᱮᱭᱟᱜ ᱢᱤᱫᱴᱮᱡ ᱪᱤᱱᱦᱟᱹ ᱠᱟᱱᱟ᱾ ᱡᱟᱦᱟᱸ ᱥᱮᱫ ᱮᱢ ᱪᱟᱞᱟᱜ ᱠᱷᱟᱡ ᱚᱱᱟ ᱟᱹᱯᱟᱹᱲᱤ ᱵᱟᱠᱚ ᱩᱫᱩᱜᱟ, ᱱᱚᱛᱮ ᱪᱟᱞᱟᱜ ᱢᱮ, ᱱᱚᱛᱮ ᱪᱟᱞᱟᱜ ᱢᱮ, ᱥᱮ ᱵᱟᱝ? ᱦᱮᱸ, ᱟᱫᱚ ᱱᱩᱭ ᱦᱚᱸ ᱡᱚᱱ ᱦᱚᱸᱭ ᱪᱟᱞᱟᱣᱱᱟ, 1 ᱱᱚᱢᱵᱚᱨ ᱨᱮᱭᱟᱜ ᱠᱟᱹᱢᱤ ᱠᱮᱫᱟ᱾ ᱪᱟᱞᱟᱣᱮᱱ ᱥᱮᱫ ᱛᱮ 1 ᱱᱚᱢᱵᱚᱨ ᱨᱮ ᱠᱟᱹᱢᱤ ᱠᱮᱫᱟ᱾ 1 ᱱᱚᱢᱵᱚᱨ ᱨᱮᱭᱟᱜ ᱠᱟᱹᱢᱤ ᱫᱚ ᱟᱹᱰᱤ ᱟᱞᱜᱟ ᱜᱮᱭᱟ᱾ ᱟᱞᱜᱟ ᱜᱮᱭᱟ ᱥᱮ ᱵᱟᱝ? ᱦᱟᱨᱟᱱ ᱜᱮᱭᱟ? 1 ᱱᱚᱢᱵᱚᱨ ᱨᱮᱭᱟᱜ ᱜᱮ ᱟᱨ ᱦᱚᱲ ᱵᱟᱵᱚᱱ ᱠᱟᱹᱢᱤᱭᱟ, ᱠᱷᱟᱹᱞᱤ ᱪᱟᱞᱟᱜ ᱢᱮ᱾ 1 ᱱᱚᱢᱵᱚᱨ ᱨᱮᱭᱟᱜ ᱠᱟᱹᱢᱤ, ᱢᱤᱫ ᱜᱷᱟᱹᱲᱤ ᱛᱮ ᱚᱱᱟ 1 ᱱᱚᱢᱵᱚᱨ ᱨᱮᱭᱟᱜ ᱦᱩᱠᱩᱢᱮᱢ ᱵᱟᱛᱟᱣ ᱫᱟᱲᱮᱭᱟᱜᱼᱟ, ᱥᱮ ᱵᱟᱝ? ᱪᱤᱠᱟ ᱦᱩᱭᱩᱜᱼᱟ? ᱪᱟᱞᱟᱜ ᱢᱮ, ᱥᱮᱱ᱾ ᱛᱤᱱᱟᱹᱜ ᱟᱞᱜᱟ᱾ ᱛᱚ ᱚᱱᱮ ᱡᱚᱦᱚᱱ ᱫᱚᱭ ᱪᱟᱞᱟᱣᱱᱟ᱾ ᱚᱠᱟ ᱱᱩᱭ ᱢᱤᱫ ᱦᱚᱲ ᱴᱷᱮᱡ, ᱪᱤᱞᱤ ᱪᱚᱠᱚ ᱢᱮᱛᱟᱭᱟ, ᱢᱤᱫ ᱦᱚᱲ ᱡᱟᱦᱟᱸᱭ ᱴᱷᱮᱡ, ᱢᱤᱫ ᱦᱚᱲ ᱴᱷᱮᱡ ᱮ ᱦᱮᱡ ᱮᱱᱟ, ᱵᱚᱱᱫᱷᱩ ᱴᱷᱮᱡ᱾ ᱦᱮᱸ, ᱟᱡᱨᱮᱱ ᱵᱚᱱᱫᱷᱩ ᱴᱷᱮᱡ ᱪᱟᱞᱟᱣ ᱱᱟᱭ᱾ ᱤᱱᱟᱹ ᱠᱟᱛᱮ ᱪᱟᱞᱟᱣ ᱠᱟᱛᱮ ᱫᱚ 2 ᱱᱚᱢᱵᱚᱨ ᱨᱮᱭᱟᱜ ᱠᱟᱹᱢᱤ ᱱᱩᱭ ᱫᱚᱭ ᱠᱟᱹᱢᱤ ᱠᱮᱫᱟ᱾ ᱪᱤᱠᱟ ᱠᱮᱫᱮᱭᱟᱭ? ᱵᱷᱟᱹᱜᱤ ᱥᱚᱢᱵᱟᱫ ᱮ ᱞᱟᱹᱭ ᱟᱫᱮᱭᱟ᱾ ᱵᱷᱟᱹᱜᱤ ᱥᱚᱢᱵᱟᱫ ᱮ ᱞᱟᱹᱭ ᱤᱫᱤ ᱥᱮᱫ ᱛᱮ ᱱᱩᱭ ᱫᱚᱭ ᱪᱮᱞᱟ ᱠᱮᱫᱮᱭᱟ᱾ ᱵᱷᱟᱹᱜᱤ ᱥᱚᱢᱵᱟᱫ ᱛᱤᱨᱮ ᱮᱢᱟᱣᱫᱮᱭᱟ, ᱟᱛᱟᱝ ᱠᱮᱫᱟᱭ, ᱤᱱᱟᱹ ᱠᱟᱛᱮ ᱩᱱᱤ ᱫᱚ ᱟᱨᱦᱚᱸ 3 ᱱᱚᱢᱵᱚᱨ ᱮ ᱮᱢᱟᱣᱫᱮᱭᱟ, ᱵᱟᱯᱛᱤᱥᱢᱟ ᱠᱮᱫᱮᱭᱟᱭ᱾ ᱟᱨ ᱚᱠᱟ ᱠᱚ ᱦᱩᱠᱩᱢᱮ ᱮᱢ ᱚᱪᱚ ᱞᱮᱱ ᱡᱚᱦᱚᱱ, ᱚᱱᱟ ᱦᱩᱠᱩᱢ ᱫᱚ ᱱᱩᱭᱮ ᱪᱮᱫ ᱟᱫᱮᱭᱟ᱾ 4 ᱟᱨ 5 ᱨᱮᱭᱟᱜ ᱠᱟᱹᱢᱤ ᱦᱚᱸ ᱦᱩᱭᱱᱟ᱾ 4 ᱱᱚᱢᱵᱚᱨ ᱟᱨ 5 ᱱᱚᱢᱵᱚᱨ ᱨᱮᱭᱟᱜ ᱠᱟᱹᱢᱤ ᱦᱚᱸ ᱦᱩᱭᱱᱟ᱾ ᱟᱡ ᱚᱠᱟ ᱠᱚᱭ ᱪᱮᱫ ᱟᱠᱟᱫ ᱛᱟᱦᱮᱸᱫ, ᱦᱟᱹᱱᱤ ᱮᱢ ᱦᱟᱹᱴᱤᱧ ᱫᱮᱭᱟ, ᱢᱟᱭᱟ, ᱱᱚᱣᱟ ᱫᱚ ᱱᱚᱝᱠᱟ ᱱᱚᱝᱠᱟ ᱦᱩᱭᱩᱜᱼᱟ᱾ ᱵᱟᱝ ᱟᱞᱜᱟ ᱜᱮᱭᱟ? ᱟᱢ ᱚᱠᱟ ᱠᱚᱢ ᱪᱮᱫ ᱟᱠᱟᱫᱼᱟ, ᱤᱱᱟᱹᱜᱮ ᱦᱟᱹᱱᱤ ᱞᱟᱹᱭ ᱦᱟᱹᱴᱤᱧᱟᱭ ᱢᱮ᱾ ᱟᱨ ᱱᱤᱛᱚᱜ ᱟᱯᱮ ᱯᱮ ᱪᱤᱠᱟᱭᱮᱫ ᱞᱮᱠᱟ, ᱚᱠᱟᱴᱟᱜ ᱟᱢᱮᱢ ᱪᱮᱫ ᱟᱠᱟᱫᱼᱟ, ᱚᱱᱟᱜᱮ ᱞᱟᱹᱭ ᱦᱟᱹᱴᱤᱧᱟᱭ ᱢᱮ᱾ ᱤᱱᱟᱹᱜᱮ, ᱟᱹᱰᱤ ᱟᱞᱜᱟ ᱜᱮᱭᱟ᱾ ᱟᱭᱢᱟ ᱫᱚᱢ ᱵᱚᱱ ᱢᱮᱱᱟ ᱛᱮ, "ᱦᱮᱸᱫᱟᱭᱟᱢ, ᱪᱮᱫ ᱵᱟᱹᱧ ᱞᱟᱹᱭ ᱠᱮ?" ᱪᱮᱫ ᱮᱢ ᱞᱟᱹᱭᱟ? ᱮᱴᱟᱜ ᱫᱚ ᱪᱮᱫ ᱮᱢ ᱞᱟᱹᱭᱟ? ᱚᱠᱟᱴᱟᱜ ᱮᱢ ᱪᱮᱫ ᱠᱟᱜᱼᱟ, ᱚᱱᱟ ᱞᱟᱹᱭ ᱢᱮ᱾ ᱮᱴᱟᱜ ᱞᱟᱹᱭ ᱞᱟᱹᱜᱤᱫ ᱵᱚᱱ ᱠᱩᱨᱩᱢᱩᱴᱩᱭᱟ᱾ ᱥᱮ ᱵᱟᱝ? ᱪᱮᱫ ᱵᱟᱹᱧ ᱞᱟᱹᱭ ᱠᱮᱭᱟ? ᱚᱱᱟ ᱞᱟᱹᱭ ᱢᱮ, ᱚᱠᱟᱴᱟᱜ ᱮᱢ ᱪᱮᱫ ᱟᱠᱟᱫᱟ᱾ ᱵᱟᱢ ᱪᱮᱫ ᱟᱠᱟᱫ ᱟᱨ ᱚᱱᱟᱢ ᱞᱟᱹᱭ ᱠᱷᱟᱡ ᱫᱚ ᱵᱟᱝ ᱦᱩᱭᱩᱜᱼᱟ, ᱜᱚᱲᱵᱚᱲ ᱦᱩᱭᱩᱜᱼᱟ᱾ ᱟᱫᱚ ᱱᱚᱣᱟ 4 ᱟᱨ 5 ᱦᱚᱸᱭ ᱠᱟᱹᱢᱤ ᱠᱮᱫᱟ᱾ ᱟᱨ 6 ᱱᱟᱢᱵᱟᱨ, ᱡᱚᱦᱚᱱᱮ ᱢᱮᱱ ᱦᱚᱪᱚ ᱞᱮᱱᱟ, "ᱧᱮᱞ ᱢᱮ", ᱜᱚᱜ ᱤᱫᱤ ᱛᱟᱦᱮᱸᱜ, "ᱤᱧ ᱫᱚ ᱟᱢ ᱛᱩᱞᱩᱡ ᱡᱟᱣ ᱦᱤᱞᱳᱜ ᱤᱧ ᱛᱟᱦᱮᱱᱟ᱾" ᱟᱫᱚ ᱚᱱᱟ ᱠᱟᱛᱷᱟ ᱫᱚ ᱡᱚᱦᱚᱱ ᱢᱚᱛᱚ ᱞᱟᱹᱜᱤᱫ ᱜᱮ ᱛᱟᱦᱮᱸ ᱠᱟᱱᱟ ᱥᱮ ᱱᱩᱭ ᱞᱟᱹᱜᱤᱫ ᱦᱚᱸ ᱚᱱᱟ 6 ᱟᱨ 7 ᱫᱚ ᱦᱩᱭᱩᱜᱼᱟ? ᱱᱩᱭ ᱞᱟᱹᱜᱤᱫ ᱦᱚᱸ ᱦᱩᱭᱩᱜᱼᱟ᱾ ᱛᱚᱵᱮ ᱡᱚᱦᱚᱱ ᱫᱚ ᱱᱩᱭ ᱟᱡᱨᱮᱱ ᱵᱚᱱᱫᱷᱩᱭ ᱢᱮᱛᱟᱣ ᱫᱮᱭᱟ, ᱜᱟᱛᱮᱭ ᱢᱮᱛᱟᱣ ᱫᱮᱭᱟ, "ᱧᱮᱞ ᱢᱮ ᱭᱳ, ᱟᱢ ᱛᱩᱞᱩᱡ ᱡᱟᱣ ᱦᱤᱞᱳᱜ ᱡᱤᱥᱩ ᱢᱟᱹᱥᱤ ᱛᱟᱦᱮᱱᱟ", ᱱᱩᱭ ᱦᱚᱸᱭ ᱢᱮᱱ ᱦᱚᱪᱚᱭᱮᱱᱟ᱾ ᱟᱫᱚ ᱛᱟᱨ ᱢᱟᱱᱮ ᱮᱠᱫᱚᱢ ᱱᱚᱣᱟ ᱠᱚᱦᱚᱸ ᱮᱢᱟᱣᱟᱫᱮᱭᱟ ᱟᱨ ᱱᱚᱣᱟ ᱠᱤᱱ ᱦᱚᱸ ᱮᱢᱟᱣᱟᱫᱮᱭᱟ᱾ ᱟᱫᱚ ᱱᱤᱛᱚᱜ ᱱᱩᱭ ᱞᱟᱹᱜᱤᱫ ᱦᱚᱸ ᱱᱚᱣᱟ ᱡᱚᱛᱚ 1 ᱠᱷᱚᱱ 7 ᱦᱟᱹᱵᱤᱡ ᱡᱚᱛᱚ ᱠᱟᱛᱷᱟ ᱦᱩᱭᱱᱟ ᱥᱮ ᱮᱠᱮᱱ 6, 7 ᱢᱚᱛᱚ ᱦᱩᱭᱱᱟ? ᱱᱚᱛᱮ ᱫᱚ ᱵᱟᱝ ᱠᱟᱱᱟ᱾ ᱱᱩᱭ ᱞᱟᱹᱜᱤᱫ, ᱟᱨ ᱜᱟᱛᱮ ᱞᱟᱹᱜᱤᱫ, ᱱᱩᱭ ᱞᱟᱹᱜᱤᱫ ᱦᱚᱸ 1 ᱠᱷᱚᱱ 7 ᱦᱟᱹᱵᱤᱡ ᱠᱟᱱᱟ ᱥᱮ ᱵᱟᱝ ᱠᱟᱱᱟ? ᱱᱩᱭ ᱞᱟᱹᱜᱤᱫ ᱦᱚᱸ ᱠᱟᱱ ᱜᱮᱭᱟ, ᱱᱩᱭ ᱞᱟᱹᱜᱤᱫ ᱦᱚᱸ ᱠᱟᱱ ᱜᱮᱭᱟ ᱥᱮ ᱵᱟᱝ? ᱟᱫᱚ ᱱᱩᱭ ᱞᱟᱹᱜᱤᱫ ᱦᱚᱸ ᱚᱱᱠᱟ ᱚᱱᱟ ᱠᱟᱱ ᱠᱷᱟᱡ, ᱵᱚᱞᱮ ᱱᱩᱭ ᱞᱟᱹᱜᱤᱫ ᱦᱚᱸ ᱦᱩᱠᱩᱢ ᱢᱮᱱᱟᱜᱼᱟ, ᱱᱩᱭ ᱞᱟᱹᱜᱤᱫ ᱦᱚᱸ ᱜᱚᱜ ᱟᱜ ᱢᱮᱱᱟᱜᱼᱟ, ᱱᱩᱭ ᱞᱟᱹᱜᱤᱫ ᱦᱚᱸ ᱠᱟᱹᱭ ᱢᱮᱱᱟᱜᱼᱟ᱾ ᱟᱫᱚ ᱱᱩᱭ ᱦᱚᱸ ᱪᱮᱫ ᱮ ᱪᱤᱠᱟᱹᱭᱟ ᱛᱟᱭᱚᱢ ᱛᱮ? ᱱᱩᱭ ᱪᱮᱫ ᱮ ᱪᱤᱠᱟᱹ ᱠᱮᱫᱟ? ᱱᱩᱭ ᱦᱚᱸ ᱟᱡ ᱫᱟᱫᱟ ᱴᱷᱮᱡ ᱮ ᱪᱟᱞᱟᱣ ᱮᱱᱟ᱾ ᱱᱩᱭᱴᱟᱜ ᱫᱚ ᱚᱠᱚᱭ ᱴᱷᱮᱡ ᱪᱟᱞᱟᱣ ᱮᱱᱟ? ᱟᱡ ᱫᱟᱫᱟ ᱴᱷᱮᱡ᱾ ᱤᱱᱟᱹ ᱠᱟᱛᱮ ᱟᱡ ᱫᱟᱫᱟ ᱦᱚᱸᱭ ᱪᱮᱞᱟ ᱠᱮᱫᱮᱭᱟ᱾ ᱪᱮᱞᱟ ᱪᱮᱫ ᱞᱮᱠᱟᱛᱮ ᱪᱮᱞᱟ ᱠᱮᱫᱮᱭᱟ? ᱵᱷᱟᱹᱜᱤ ᱥᱚᱢᱵᱟᱫ ᱮ ᱞᱟᱹᱭ ᱟᱫᱮᱭᱟ, ᱯᱟᱹᱛᱭᱟᱹᱣ ᱮᱱᱟᱭ, ᱵᱟᱯᱛᱤᱥᱢᱟ ᱠᱚ ᱮᱢᱟᱣ ᱫᱮᱭᱟ᱾ ᱟᱨ ᱚᱠᱟ ᱠᱚ ᱦᱩᱠᱩᱢ ᱱᱩᱭ ᱦᱚᱸᱭ ᱮᱢ ᱦᱚᱪᱚ ᱞᱮᱱ, ᱪᱮᱫ ᱦᱚᱪᱚ ᱞᱮᱱ, ᱚᱱᱟ ᱫᱚᱦᱚ ᱱᱩᱭ ᱦᱚᱸᱭ ᱪᱮᱫ ᱟᱫᱮᱭᱟ᱾ 4 ᱟᱨ 5 ᱦᱚᱸ ᱦᱩᱭᱮᱱᱟ᱾ ᱟᱨ ᱱᱚᱣᱟ ᱠᱟᱛᱷᱟ ᱱᱩᱭ ᱞᱟᱹᱜᱤᱫ ᱠᱟᱱᱟ ᱥᱮ ᱵᱟᱝ? ᱱᱩᱭ ᱦᱚᱸᱭ ᱢᱮᱛᱟᱣᱟᱭᱟ ᱥᱮ ᱵᱟᱝ? ᱱᱩᱭ ᱦᱚᱸᱭ ᱢᱮᱛᱟᱣᱟᱭᱟ᱾ ᱛᱟᱨ ᱢᱟᱱᱮ 1 ᱠᱷᱚᱱ 7 ᱦᱟᱹᱵᱤᱡ ᱱᱩᱭ ᱴᱷᱮᱡ ᱦᱚᱸ ᱠᱟᱹᱢᱤ ᱦᱩᱭᱱᱟ᱾ ᱛᱚ ᱱᱚᱣᱟ 1 ᱠᱷᱚᱱ 7 ᱮᱠᱮᱱ ᱱᱩᱭ ᱢᱚᱛᱚᱡ ᱞᱟᱹᱜᱤᱫ ᱫᱚ ᱵᱟᱝ, ᱱᱩᱭ ᱞᱟᱹᱜᱤᱫ ᱦᱚᱸ ᱠᱟᱱ ᱜᱮᱭᱟ ᱥᱮ ᱵᱟᱝ ᱠᱟᱱᱟ? ᱱᱩᱭ ᱞᱟᱹᱜᱤᱫ ᱦᱚᱸ ᱠᱟᱱᱟ᱾ ᱛᱚ ᱱᱩᱭ ᱦᱚᱸ ᱟᱡ ᱦᱚᱯᱚᱱ ᱵᱟ ᱴᱷᱮᱡ ᱮ ᱪᱟᱞᱟᱣ ᱮᱱᱟ, ᱱᱩᱭᱴᱟᱜ ᱫᱚ᱾ ᱱᱩᱭ ᱦᱚᱸ ᱱᱩᱭ ᱞᱮᱠᱟ ᱜᱮ ᱪᱤᱠᱟ ᱠᱮᱫᱟ᱾ ᱪᱟᱞᱟᱣ ᱱᱟᱭ, ᱪᱮᱞᱟ ᱠᱮᱫᱮᱭᱟ ᱵᱟᱯᱛᱤᱥᱢᱟ ᱟᱨ ᱦᱩᱠᱩᱢ ᱫᱚᱦᱚ ᱠᱚ ᱡᱚᱛᱚᱭ ᱪᱮᱫ ᱫᱮᱭᱟ ᱟᱨ ᱱᱩᱭ ᱦᱚᱸ ᱜᱚᱜ ᱟᱜ ᱠᱟᱛᱷᱟᱭ ᱮᱢᱟᱣ ᱫᱮᱭᱟ᱾ ᱡᱚᱛᱚ 1 ᱠᱷᱚᱱ 7 ᱦᱟᱹᱵᱤᱡ ᱠᱟᱹᱢᱤ ᱱᱩᱭ ᱦᱚᱸᱭ ᱯᱩᱨᱟᱹᱣ ᱠᱮᱫᱟ ᱱᱩᱭ ᱴᱷᱮᱡ᱾ ᱟᱫᱚ ᱢᱩᱪᱟᱹᱫ ᱨᱮ ᱱᱩᱭ ᱟᱡ ᱦᱚᱯᱚᱱ ᱵᱟ ᱫᱚ, ᱱᱩᱭ ᱨᱮᱱ ᱟᱡ ᱦᱚᱯᱚᱱ ᱵᱟ ᱫᱚ, ᱱᱩᱭ ᱞᱟᱹᱜᱤᱫ ᱦᱚᱸ ᱱᱚᱣᱟ ᱠᱚ ᱠᱟᱛᱷᱟ ᱠᱟᱱ ᱜᱮᱭᱟ ᱥᱮ ᱮᱠᱮᱱ ᱱᱩᱭ ᱦᱟᱹᱵᱤᱡ ᱱᱩᱠᱩ ᱞᱟᱹᱜᱤᱫ ᱜᱮ ᱛᱟᱦᱮᱸ ᱠᱟᱱᱟ? ᱱᱩᱭ ᱞᱟᱹᱜᱤᱫ ᱦᱚᱸ ᱠᱟᱱᱟ᱾ ᱡᱚᱛᱚ ᱦᱚᱲ ᱯᱮ ᱢᱮᱱᱫᱟ ᱱᱩᱭ ᱞᱟᱹᱜᱤᱫ ᱦᱚᱸ ᱠᱟᱱᱟ ᱱᱚᱣᱟ ᱠᱚ ᱠᱟᱛᱷᱟ? ᱦᱮᱸ, ᱛᱚᱵᱮ ᱱᱩᱭ ᱞᱟᱹᱜᱤᱫ ᱦᱚᱸ ᱠᱟᱱᱟ ᱥᱮ ᱵᱟᱝ? ᱴᱷᱤᱠ ᱜᱮᱭᱟ᱾ ᱛᱚᱵᱮ ᱱᱤᱛᱚᱜ ᱱᱚᱰᱮ ᱯᱩᱱ ᱦᱚᱲ ᱢᱮᱱᱟᱜ ᱠᱚᱣᱟ᱾ ᱱᱩᱭ ᱫᱚᱵᱚᱱ ᱵᱟᱫ ᱠᱟᱱᱟ, ᱱᱩᱭ ᱫᱚ ᱡᱤᱥᱩ ᱢᱟᱹᱥᱤ ᱠᱟᱱᱟᱭ᱾ ᱯᱩᱱ ᱦᱚᱲ, ᱡᱚᱦᱚᱱ ᱢᱮᱱᱟᱭᱟ, ᱤᱱᱟᱹ ᱠᱟᱛᱮ ᱟᱡ ᱨᱮᱱ ᱜᱟᱛᱮ ᱢᱮᱱᱟᱭᱟ, ᱟᱡ ᱫᱟᱫᱟ ᱢᱮᱱᱟᱭᱟ, ᱱᱩᱭ ᱟᱡ ᱫᱟᱫᱟ ᱢᱮᱱᱟᱭᱟ, ᱤᱱᱟᱹ ᱠᱟᱛᱮ ᱱᱩᱭ ᱟᱡ ᱦᱚᱯᱚᱱ ᱵᱟ ᱢᱮᱱᱟᱭᱟ᱾ ᱟᱫᱚ ᱱᱩᱠᱩ ᱢᱩᱫᱽ ᱨᱮ ᱱᱚᱰᱮ ᱟᱵᱚ ᱵᱚᱱ ᱦᱮᱡ ᱠᱟᱱ, ᱟᱯᱮ ᱯᱮ ᱦᱮᱡ ᱠᱟᱱ, ᱚᱠᱚᱭᱴᱟᱜ ᱡᱟᱭᱜᱟ ᱨᱮ ᱢᱮᱱᱟᱜ ᱯᱮᱭᱟ? ᱡᱚᱦᱚᱱᱟᱜ ᱡᱟᱭᱜᱟ ᱨᱮ ᱢᱮᱱᱟᱜ ᱯᱮᱭᱟ? ᱥᱮ ᱡᱚᱦᱚᱱ ᱟᱡ ᱨᱮᱱ ᱜᱟᱛᱮᱭᱟᱜ ᱡᱟᱭᱜᱟ ᱨᱮ ᱢᱮᱱᱟᱜ ᱯᱮᱭᱟ? ᱥᱮ ᱟᱡ ᱨᱮᱱ ᱜᱟᱛᱮ ᱨᱮᱱ ᱟᱡ ᱫᱟᱫᱟᱣᱟᱜ ᱡᱟᱭᱜᱟ ᱨᱮ ᱢᱮᱱᱟᱜ ᱯᱮᱭᱟ? ᱥᱮ ᱱᱩᱭ ᱟᱡ ᱫᱟᱫᱟ ᱨᱮᱱ ᱟᱡ ᱦᱚᱯᱚᱱ ᱵᱟᱣᱟᱜ ᱡᱟᱭᱜᱟ ᱨᱮ ᱢᱮᱱᱟᱜ ᱯᱮᱭᱟ? ᱚᱠᱚᱭ ᱴᱷᱮᱱ ᱢᱮᱱᱟᱜ ᱯᱮᱭᱟ? ᱚᱠᱟᱴᱟᱜ ᱡᱟᱭᱜᱟ ᱨᱮ ᱢᱮᱱᱟᱜ ᱯᱮᱭᱟ? ᱦᱮᱸ? ᱥᱮ ᱱᱚᱝᱠᱟᱧ ᱢᱮᱱ ᱠᱮᱭᱟ, ᱱᱩᱭ ᱫᱚ 1 ᱱᱚᱢᱵᱚᱨ, 2 ᱱᱚᱢᱵᱚᱨ, 3 ᱱᱚᱢᱵᱚᱨ, 4 ᱱᱚᱢᱵᱚᱨ᱾ ᱚᱠᱟᱴᱟᱜ ᱡᱟᱭᱜᱟ ᱨᱮ ᱢᱮᱱᱟᱜ ᱯᱮᱭᱟ? 1 ᱱᱚᱢᱵᱚᱨ ᱨᱮ, 2 ᱱᱚᱢᱵᱚᱨ ᱨᱮ, 3 ᱱᱚᱢᱵᱚᱨ ᱨᱮ, 4 ᱱᱚᱢᱵᱚᱨ ᱨᱮ, ᱚᱠᱟᱴᱟᱜ ᱨᱮ ᱢᱮᱱᱟᱜ ᱯᱮᱭᱟ ᱛᱮᱦᱮᱧ? ᱟᱵᱚ, ᱟᱢ ᱚᱠᱟ ᱴᱷᱮᱡ ᱢᱮᱱᱟᱢᱟ? ᱟᱢᱟᱜ ᱦᱩᱫᱤᱥ ᱨᱮ ᱚᱠᱟᱴᱟᱜ ᱡᱟᱭᱜᱟ ᱨᱮ ᱟᱢᱮᱢ ᱛᱤᱸᱜᱩ ᱟᱠᱟᱱᱟ? ᱞᱟᱹᱭ ᱛᱟᱵᱚᱱ ᱯᱮ, ᱟᱱᱫᱟᱡᱽ ᱞᱟᱜᱟᱭ ᱯᱮ᱾ 4 ᱱᱚᱢᱵᱚᱨ ᱨᱮ ᱟᱨ ᱚᱠᱚᱭᱴᱟᱜ? 4 ᱱᱚᱢᱵᱚᱨ ᱪᱷᱟᱰᱟ ᱚᱠᱚᱭ ᱠᱚ ᱢᱮᱱᱟᱜ ᱯᱮᱭᱟ ᱮᱴᱟᱜ ᱨᱮ? 4 ᱱᱚᱢᱵᱚᱨ ᱪᱷᱟᱰᱟ? ᱦᱮᱸ? 4 ᱱᱚᱢᱵᱚᱨ ᱨᱮ, 4 ᱱᱚᱢᱵᱚᱨ ᱪᱷᱟᱰᱟ ᱨᱮ ᱚᱠᱚᱭ ᱢᱮᱱᱟᱜ ᱯᱮᱭᱟ? ᱟᱫᱚ ᱱᱚᱰᱮᱱᱟᱜ ᱵᱷᱮᱫ ᱛᱷᱚᱲᱟ ᱜᱟᱱᱤᱧ ᱞᱟᱹᱭ ᱵᱚᱱᱟ᱾ ᱟᱫᱚ ᱱᱤᱛᱚᱜ ᱯᱟᱥᱮ ᱯᱮ ᱵᱩᱡᱷᱟᱹᱣᱟ ᱞᱟᱹᱭ ᱴᱷᱤᱠ ᱠᱟᱛᱮ᱾ ᱱᱩᱭ 1 ᱱᱚᱢᱵᱚᱨ ᱨᱮᱭᱟᱜ ᱢᱟᱱᱮ ᱫᱚ ᱦᱩᱭᱱᱟ, ᱟᱡ ᱮ ᱵᱟᱧᱪᱟᱣᱱᱟ, ᱤᱱᱟᱹ ᱠᱟᱛᱮ ᱟᱡ ᱵᱟᱧᱪᱟᱣ ᱛᱟᱭᱚᱢ ᱟᱨ ᱢᱤᱫ ᱦᱚᱲᱮ ᱵᱟᱧᱪᱟᱣ ᱠᱮᱫᱮᱭᱟ᱾ ᱟᱡ ᱵᱟᱧᱪᱟᱣ ᱛᱟᱭᱚᱢ ᱟᱨ ᱢᱤᱫ ᱦᱚᱲᱮ ᱵᱟᱧᱪᱟᱣ ᱠᱮᱫᱮᱭᱟ᱾ ᱟᱨ ᱩᱱᱤ ᱵᱟᱧᱪᱟᱣ ᱠᱮᱫᱮ, ᱩᱱᱤ ᱫᱚ ᱟᱨ ᱢᱤᱫᱴᱮᱱ ᱛᱮᱥᱟᱨᱤᱡ ᱮ ᱵᱟᱧᱪᱟᱣ ᱠᱮᱫᱮᱭᱟ᱾ ᱟᱨᱦᱚᱸ ᱩᱱᱤ ᱛᱮᱥᱟᱨᱤᱡ ᱫᱚ ᱟᱨᱦᱚᱸ ᱯᱩᱱᱤᱡ ᱮ ᱵᱟᱧᱪᱟᱣ ᱠᱮᱫᱮᱭᱟ᱾ ᱚᱱᱟ 1 ᱱᱚᱢᱵᱚᱨ ᱨᱮᱭᱟᱜ ᱢᱟᱱᱮ ᱫᱚ ᱚᱱᱟ ᱠᱟᱱᱟ᱾ ᱟᱨ 2 ᱱᱚᱢᱵᱚᱨ ᱨᱮᱭᱟᱜ ᱢᱟᱱᱮ ᱫᱚ ᱠᱟᱱᱟ, ᱟᱡ ᱮ ᱵᱟᱧᱪᱟᱣᱱᱟ, ᱵᱟᱧᱪᱟᱣ ᱛᱟᱭᱚᱢ ᱟᱨ ᱢᱤᱫ ᱦᱚᱲᱮ ᱵᱟᱧᱪᱟᱣ ᱠᱮᱫᱮᱭᱟ᱾ ᱤᱱᱟᱹ ᱠᱟᱛᱮ ᱩᱱᱤ ᱵᱟᱧᱪᱟᱣ ᱛᱟᱭᱚᱢ ᱟᱨᱦᱚᱸ ᱩᱱᱤ ᱫᱚ ᱟᱨ ᱢᱤᱫᱴᱮᱱᱮ ᱵᱟᱧᱪᱟᱣ ᱠᱮᱫᱮᱭᱟ, ᱦᱟᱹᱱᱤ ᱫᱚ ᱟᱨ ᱢᱤᱫᱴᱮᱱ ᱵᱟᱧᱪᱟᱣ ᱠᱮᱫᱮᱭᱟ᱾ ᱛᱚᱵᱮ 2 ᱱᱚᱢᱵᱚᱨ ᱨᱮᱭᱟᱜ ᱢᱟᱱᱮ ᱫᱚ ᱚᱱᱟ ᱠᱟᱱᱟ᱾ 3 ᱱᱚᱢᱵᱚᱨ ᱨᱮᱭᱟᱜ ᱢᱟᱱᱮ ᱫᱚ ᱠᱟᱱᱟ, ᱟᱡ ᱮ ᱵᱟᱧᱪᱟᱣᱱᱟ, ᱵᱟᱧᱪᱟᱣ ᱛᱟᱭᱚᱢ ᱟᱨ ᱢᱤᱫ ᱦᱚᱲᱮ ᱵᱟᱧᱪᱟᱣ ᱠᱮᱫᱮᱭᱟ᱾ ᱟᱨ 4 ᱱᱚᱢᱵᱚᱨ ᱨᱮᱭᱟᱜ ᱢᱟᱱᱮ ᱫᱚ ᱦᱩᱭᱱᱟ, ᱟᱡ ᱵᱟᱧᱪᱟᱣ ᱠᱟᱛᱮ ᱟᱨ ᱚᱠᱚᱭ ᱦᱚᱸ ᱵᱟᱭ ᱵᱟᱧᱪᱟᱣ ᱟᱠᱟᱫ ᱠᱚᱣᱟ᱾ ᱱᱤᱛᱚᱜ ᱯᱮ ᱵᱩᱡᱷᱟᱹᱣ ᱠᱮᱫᱟ ᱯᱮ? ᱵᱩᱡᱷᱟᱹᱣ? ᱦᱮᱸ? ᱵᱩᱡᱷᱟᱹᱣ? ᱵᱟᱹᱵᱩ? ᱜᱚᱜᱚ, ᱵᱩᱡᱷᱟᱹᱣ ᱠᱮᱫᱟ? ᱵᱩᱡᱷᱟᱹᱣ? ᱜᱚᱜᱚ, ᱟᱵᱮᱱ ᱵᱩᱡᱷᱟᱹᱣ ᱠᱮᱫᱟ ᱵᱮᱱ? ᱟᱢ ᱵᱩᱡᱷᱟᱹᱣ ᱠᱮᱫᱟ ᱵᱚ? ᱵᱩᱡᱷᱟᱹᱣ? ᱴᱷᱤᱠ ᱜᱮᱭᱟ᱾ ᱟᱪᱪᱷᱟ, ᱮᱱᱟᱱᱤᱧ ᱠᱩᱞᱤ ᱞᱮᱫ ᱯᱮᱭᱟ, ᱱᱩᱭ ᱞᱟᱹᱜᱤᱫ ᱦᱚᱸ ᱱᱚᱣᱟ ᱠᱚ ᱠᱟᱛᱷᱟ ᱠᱟᱱᱟ ᱥᱮ ᱵᱟᱝ ᱠᱟᱱᱟ? ᱮᱱᱟᱱ ᱯᱮ ᱞᱟᱹᱭ ᱞᱮᱫᱟ ᱥᱮ? ᱦᱮᱸ᱾ ᱱᱩᱭ ᱞᱟᱹᱜᱤᱫ ᱦᱚᱸ ᱪᱮᱫ ᱯᱮ ᱞᱟᱹᱭ ᱠᱮᱫᱟ? ᱱᱩᱭ ᱞᱟᱹᱜᱤᱫ ᱦᱚᱸ 1 ᱠᱷᱚᱱ 7 ᱦᱟᱹᱵᱤᱡ ᱠᱟᱛᱷᱟ ᱠᱟᱱᱟ᱾ ᱴᱷᱤᱠ ᱜᱮᱭᱟ᱾ ᱟᱫᱚ ᱟᱭᱢᱟ ᱦᱚᱲ ᱯᱮ ᱞᱟᱹᱭ ᱠᱮᱫᱟ, ᱱᱩᱭ 4 ᱱᱚᱢᱵᱚᱨ ᱨᱮ ᱢᱮᱱᱟᱜ ᱯᱮᱭᱟ, ᱥᱮ ᱵᱟᱝ? 4 ᱱᱚᱢᱵᱚᱨ ᱨᱮ ᱢᱮᱱᱟᱜ ᱯᱮᱭᱟ᱾ 4 ᱱᱚᱢᱵᱚᱨ ᱨᱮ ᱢᱮᱱᱟᱜ ᱯᱮ ᱠᱷᱟᱡ, ᱛᱟᱨ ᱢᱟᱱᱮ ᱟᱢ ᱞᱟᱹᱜᱤᱫ ᱦᱚᱸ ᱱᱚᱣᱟ ᱠᱚ ᱠᱟᱛᱷᱟ ᱠᱟᱱᱟ᱾ ᱛᱚᱵᱮ ᱪᱮᱫ ᱠᱟᱱᱟ? ᱟᱢ ᱫᱚ ᱪᱤᱠᱟ ᱦᱩᱭᱩᱜ ᱛᱟᱢᱟ? ᱥᱮᱱᱚᱜ ᱦᱩᱭᱩᱜ ᱛᱟᱢᱟ᱾ ᱤᱱᱟᱹ ᱠᱟᱛᱮ, ᱤᱱᱟᱹ ᱠᱟᱛᱮ, ᱤᱱᱟᱹ ᱠᱟᱛᱮ ᱚᱠᱟᱢ ᱪᱮᱫ ᱟᱠᱟᱫ ᱚᱱᱟ, ᱦᱮᱸ, ᱟᱨ ᱤᱱᱟᱹ ᱠᱟᱛᱮ ᱟᱢ ᱞᱟᱹᱜᱤᱫ ᱜᱚᱜᱼᱟ ᱢᱮᱱᱟᱜᱼᱟ᱾ ᱟᱨ ᱡᱩᱫᱤ ᱱᱚᱣᱟ ᱵᱟᱝ ᱦᱩᱭ ᱞᱮᱱᱠᱷᱟᱱ ᱠᱟᱹᱭ ᱦᱩᱭᱩᱜ ᱠᱟᱱᱟ᱾ ᱦᱮᱸ᱾ ᱛᱚ ᱟᱯᱮ ᱯᱮ ᱢᱮᱱ ᱠᱮᱫᱟ ᱱᱩᱭ ᱞᱟᱹᱜᱤᱫ ᱦᱚᱸ ᱱᱚᱣᱟ ᱠᱟᱱᱟ, ᱡᱩᱫᱤ ᱱᱚᱰᱮ ᱡᱟᱦᱟᱸᱭ ᱢᱮᱱᱟᱭ ᱠᱷᱟᱱ ᱛᱚ ᱩᱱᱤᱭᱟᱜ ᱠᱟᱹᱢᱤ ᱠᱟᱱᱟ ᱱᱚᱣᱟ ᱡᱚᱛᱚ ᱦᱩᱠᱩᱢ ᱵᱟᱛᱟᱣ ᱦᱩᱭᱩᱜ ᱛᱟᱭᱟ᱾ ᱥᱮ ᱵᱟᱝ? ᱴᱷᱤᱠ ᱜᱮᱭᱟ᱾ ᱟᱫᱚ ᱛᱮᱦᱮᱧ ᱫᱚ ᱦᱩᱫᱤᱥ ᱫᱚ ᱤᱱᱟᱹᱜ ᱜᱮᱵᱚᱱ ᱪᱮᱫᱟ᱾